ᱯᱤᱭᱚᱵᱚᱱᱤ, ᱠᱮᱢᱯᱵᱮᱞ, ᱟᱥᱨᱟᱨ, ᱚᱱᱠᱟ ᱧᱩᱛᱩᱢ ᱢᱮᱱᱟᱜ ᱛᱟᱠᱚᱣᱟ᱾ ᱛᱚ ᱯᱟᱹᱦᱤᱞ ᱱᱩᱠᱩ ᱠᱚ ᱚᱱᱠᱟ ᱱᱟᱜᱟᱢ ᱠᱚ ᱚᱞ ᱫᱚᱦᱚ ᱟᱠᱟᱫ ᱛᱟᱵᱚᱱᱟ᱾ ᱟᱨᱦᱚᱸ ᱟᱭᱢᱟ ᱢᱟᱨᱮ ᱢᱟᱨᱮ ᱜᱟᱹᱠᱷᱩᱲᱤᱭᱟᱹ ᱡᱟᱦᱟᱸ ᱟᱵᱚ ᱫᱤᱥᱚᱢ ᱨᱮᱠᱚ ᱫᱟᱬᱟ ᱵᱟᱲᱟ ᱠᱮᱫᱟ, ᱟᱵᱚᱣᱟᱜ ᱨᱚᱲ ᱪᱮᱫ ᱞᱮᱠᱟ ᱢᱮᱱᱟᱜᱼᱟ, ᱢᱮᱱᱫᱚ ᱟᱵᱚᱣᱟᱜ ᱯᱟᱹᱨᱥᱤ ᱪᱮᱫ ᱞᱮᱠᱟ ᱢᱮᱱᱟᱜᱼᱟ, ᱟᱵᱚᱣᱟᱜ ᱟᱹᱨᱤᱪᱟᱹᱞᱤ ᱪᱮᱫ ᱞᱮᱠᱟ ᱢᱮᱱᱟᱜᱼᱟ, ᱚᱱᱠᱟ ᱠᱟᱛᱮ ᱩᱱᱠᱩ ᱠᱚ ᱡᱚᱛᱚ ᱠᱚ ᱚᱞ ᱛᱚᱞ ᱫᱚᱦᱚ ᱠᱮᱫ ᱛᱟᱵᱚᱱᱟ᱾ ᱟᱨ ᱡᱟᱦᱟᱸ ᱯᱟᱹᱨᱥᱤ ᱨᱮᱭᱟᱜ ᱪᱤᱠᱤ ᱵᱚᱱ ᱢᱮᱱᱟ, ᱯᱟᱹᱨᱥᱤ ᱨᱮᱭᱟᱜ ᱪᱤᱠᱤ ᱩᱱ ᱚᱠᱛᱚ ᱵᱟᱝ ᱛᱟᱦᱮᱸ ᱠᱟᱱᱛᱮ ᱵᱟᱝᱞᱟ, ᱳᱲᱤᱭᱟ, ᱦᱤᱱᱫᱤ ᱨᱮᱭᱟᱜ ᱫᱮᱵᱽᱱᱟᱜᱚᱨᱤ ᱛᱮ, ᱤᱝᱞᱤᱥ ᱨᱮᱭᱟᱜ ᱨᱳᱢᱟᱱ ᱛᱮᱵᱚᱱ ᱚᱞ ᱵᱟᱲᱟᱭᱮᱫ ᱛᱟᱦᱮᱱᱟ, ᱟᱨ ᱵᱟᱝᱞᱟ, ᱟᱥᱟᱢᱤᱥ ᱛᱮ᱾ ᱛᱚ ᱚᱱᱟ ᱠᱚ ᱢᱤᱫ ᱠᱟᱛᱮ ᱟᱵᱚ ᱯᱷᱞᱮᱥᱵᱮᱠ ᱨᱮᱵᱚᱱ ᱧᱮᱞᱟ, ᱥᱟᱱᱛᱟᱲᱤ ᱯᱟᱹᱨᱥᱤ ᱯᱟᱹᱦᱤᱞ ᱫᱚ ᱱᱮᱛᱟᱨ 1980 ᱟᱥᱯᱟᱥ ᱠᱚᱨᱮ, ᱢᱟᱱᱮ ᱥᱩᱨ ᱥᱩᱯᱩᱨ ᱠᱚᱨᱮ, ᱡᱟᱦᱟᱸ ᱫᱚ ᱢᱮᱱᱟ ᱵᱤᱨᱫᱟᱹᱜᱟᱲ, ᱡᱟᱦᱟᱸ ᱫᱚ ᱨᱟᱸᱪᱤ ᱤᱭᱩᱱᱤᱵᱷᱟᱨᱥᱤᱴᱤ, ᱚᱸᱰᱮ ᱥᱟᱱᱛᱟᱲᱤ ᱛᱮ ᱯᱟᱲᱦᱟᱣ ᱞᱟᱹᱜᱤᱫ ᱠᱚ ᱨᱤᱥᱟᱨᱪ ᱮᱢᱟᱱ ᱠᱚ ᱚᱸᱰᱮ ᱦᱩᱭᱩᱜ ᱠᱟᱱ ᱛᱟᱦᱮᱸᱫ᱾ ᱟᱨ ᱯᱟᱹᱨᱥᱤ ᱵᱟᱧᱪᱟᱣ ᱞᱟᱹᱜᱤᱫ ᱫᱚ ᱢᱤᱫᱴᱮᱱ ᱨᱤᱥᱟᱨᱪ ᱥᱮ ᱚᱸᱰᱮ ᱡᱟᱦᱟᱸ ᱢᱤᱫᱴᱮᱱ ᱠᱮᱱᱫᱨᱚ ᱦᱩᱭᱩᱜ ᱫᱚᱨᱠᱟᱨ ᱠᱟᱱᱟ᱾ ᱛᱚ ᱚᱱᱮ ᱚᱱᱠᱟ ᱠᱟᱛᱮ ᱟᱵᱚ ᱯᱟᱹᱨᱥᱤ ᱦᱚᱸ ᱵᱟᱧᱪᱟᱣ ᱤᱫᱤ ᱠᱟᱱ ᱛᱟᱦᱮᱸᱱᱟ᱾ ᱟᱨ 1980 ᱥᱩᱨ ᱥᱩᱯᱩᱨ ᱠᱚᱨᱮ ᱠᱷᱚᱱ ᱜᱮ ᱡᱮᱞᱮᱠᱟ ᱥᱟᱨ ᱥᱟᱹᱜᱩᱱ ᱯᱚᱛᱨᱤᱠᱟ, ᱟᱨᱦᱚᱸ ᱟᱭᱢᱟ ᱟᱭᱢᱟ ᱚᱱᱠᱟ ᱯᱚᱛᱨᱤᱠᱟ ᱠᱚ ᱪᱷᱟᱯᱟ ᱤᱫᱤ ᱠᱟᱱ ᱛᱟᱦᱮᱸᱱᱟ᱾ ᱛᱚ ᱚᱱᱮ ᱚᱱᱠᱟ ᱠᱟᱛᱮ ᱟᱵᱚᱣᱟᱜ ᱯᱟᱹᱨᱥᱤ ᱫᱚ ᱵᱟᱧᱪᱟᱣ ᱤᱫᱤ ᱠᱟᱱ ᱛᱟᱦᱮᱸᱱᱟ᱾ ᱥᱟᱱᱛᱟᱲᱤ ᱯᱟᱹᱨᱥᱤ ᱯᱟᱹᱦᱤᱞ ᱫᱚ ᱱᱮᱛᱟᱨ 1980 ᱟᱥᱯᱟᱥ ᱠᱚᱨᱮ, ᱢᱟᱱᱮ ᱥᱩᱨ ᱥᱩᱯᱩᱨ ᱠᱚᱨᱮ, ᱡᱟᱦᱟᱸ ᱫᱚ ᱢᱮᱱᱟ ᱵᱤᱨᱫᱟᱹᱜᱟᱲ, ᱡᱟᱦᱟᱸ ᱫᱚ ᱨᱟᱸᱪᱤ ᱤᱭᱩᱱᱤᱵᱷᱟᱨᱥᱤᱴᱤ, ᱚᱸᱰᱮ ᱥᱟᱱᱛᱟᱲᱤ ᱛᱮ ᱯᱟᱲᱦᱟᱣ ᱞᱟᱹᱜᱤᱫ ᱠᱚ ᱨᱤᱥᱟᱨᱪ ᱮᱢᱟᱱ ᱠᱚ ᱚᱸᱰᱮ ᱦᱩᱭᱩᱜ ᱠᱟᱱ ᱛᱟᱦᱮᱸᱱᱟ᱾ ᱟᱨ ᱯᱟᱹᱨᱥᱤ ᱵᱟᱧᱪᱟᱣ ᱞᱟᱹᱜᱤᱫ ᱫᱚ ᱢᱤᱫᱴᱮᱱ ᱨᱤᱥᱟᱨᱪ ᱥᱮ ᱚᱸᱰᱮ ᱡᱟᱦᱟᱸ ᱢᱤᱫᱴᱮᱱ ᱠᱮᱱᱫᱨᱚ ᱦᱩᱭᱩᱜ ᱫᱚᱨᱠᱟᱨ ᱠᱟᱱᱟ᱾ ᱛᱚ ᱚᱱᱮ ᱚᱱᱠᱟ ᱠᱟᱛᱮ ᱟᱵᱚ ᱯᱟᱹᱨᱥᱤ ᱦᱚᱸ ᱵᱟᱧᱪᱟᱣ ᱤᱫᱤ ᱠᱟᱱ ᱛᱟᱦᱮᱸᱱᱟ᱾ ᱟᱨ 1980 ᱥᱩᱨ ᱥᱩᱯᱩᱨ ᱠᱚᱨᱮ ᱠᱷᱚᱱ ᱜᱮ ᱡᱮᱞᱮᱠᱟ ᱥᱟᱨ ᱥᱟᱹᱜᱩᱱ ᱯᱚᱛᱨᱤᱠᱟ, ᱟᱨᱦᱚᱸ ᱟᱭᱢᱟ ᱟᱭᱢᱟ ᱚᱱᱠᱟ ᱯᱚᱛᱨᱤᱠᱟ ᱠᱚ ᱪᱷᱟᱯᱟ ᱤᱫᱤ ᱠᱟᱱ ᱛᱟᱦᱮᱸᱱᱟ᱾ ᱛᱚ ᱚᱱᱮ ᱚᱱᱠᱟ ᱠᱟᱛᱮ ᱟᱵᱚᱣᱟᱜ ᱯᱟᱹᱨᱥᱤ ᱫᱚ ᱵᱟᱧᱪᱟᱣ ᱤᱫᱤ ᱠᱟᱱ ᱛᱟᱦᱮᱸᱱᱟ᱾